ᱮᱱᱠᱷᱟᱱ ᱥᱤᱢᱚᱱ ᱫᱚ ᱡᱟᱦᱟᱸ ᱞᱮᱠᱟ ᱧᱮᱞ ᱧᱟᱢᱚᱜ ᱠᱟᱱᱟ, ᱜᱚᱴᱟ ᱜᱮ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱮᱫᱟ, ᱚᱱᱠᱟ ᱜᱮ ᱢᱤᱫᱴᱟᱝ ᱪᱤᱛᱟᱹᱨ ᱧᱮᱞ ᱧᱟᱢ ᱮᱱᱟ ᱱᱮᱞᱠᱳ ᱠᱷᱚᱱ, ᱡᱟᱦᱟᱸ ᱨᱮ ᱚᱸᱰᱮ ᱨᱮᱱ ᱡᱟᱦᱟᱸᱭ ᱴᱨᱟᱭᱵᱮᱞ ᱢᱮᱱᱟᱜ ᱟᱠᱟᱫ ᱠᱚᱣᱟ, ᱥᱟᱱᱛᱟᱲᱤ ᱥᱚᱢᱟᱡᱽ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱦᱚᱸ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱮᱫᱟ᱾ ᱱᱚᱣᱟ ᱵᱟᱵᱚᱛ ᱛᱮ ᱟᱨ ᱪᱮᱫ ᱠᱚ ᱵᱟᱲᱟᱭ ᱧᱟᱢᱚᱜ ᱠᱟᱱᱟ ᱥᱤᱢᱚᱱ? ᱦᱮᱸ ᱠᱟᱹᱱᱩ, ᱟᱢ ᱵᱟᱲᱟᱭ ᱜᱮᱭᱟ, 22ᱥᱮ ᱰᱤᱥᱮᱢᱵᱚᱨ ᱛᱤᱦᱤᱧ ᱫᱚ ᱯᱟᱹᱨᱥᱤ ᱡᱤᱛᱠᱟᱹᱨ ᱢᱟᱦᱟ ᱠᱟᱱᱟ᱾ ᱠᱷᱟᱹᱞᱤ ᱩᱲᱤᱥᱥᱟ ᱥᱩᱢᱩᱝ ᱫᱚ ᱵᱟᱝ, ᱟᱥᱟᱢ, ᱵᱤᱦᱟᱨ, ᱡᱷᱟᱲᱠᱷᱚᱸᱰ, ᱩᱲᱤᱥᱥᱟ, ᱵᱟᱝᱜᱟᱞ, ᱜᱚᱴᱟ ᱡᱟᱭᱜᱟ ᱨᱮᱜᱮ ᱠᱤᱱᱛᱩ ᱛᱤᱦᱤᱧ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱮᱫᱟ᱾ ᱞᱟᱹᱭ ᱜᱟᱱᱚᱜᱼᱟ ᱠᱟᱹᱱᱩ, ᱩᱲᱤᱥᱥᱟ ᱯᱚᱱᱚᱛ ᱨᱮᱱᱟᱜ ᱠᱚᱨᱟᱯᱩᱴ ᱫᱟᱢᱚᱱᱡᱩᱲᱤ ᱥᱮᱠᱴᱚᱨ 3 ᱯᱚᱱᱰᱤᱛ ᱨᱚᱜᱷᱩᱱᱟᱛᱷ ᱢᱩᱨᱢᱩ ᱯᱟᱹᱦᱤᱞ ᱥᱮᱪᱮᱫ ᱟᱥᱲᱟ ᱢᱮᱱᱫᱚ ᱢᱤᱫᱴᱮᱱ ᱱᱟᱞᱦᱟ ᱛᱩᱢᱟᱹᱞ ᱨᱮ ᱥᱮᱱ ᱠᱟᱛᱮ ᱢᱤᱫᱴᱮᱱ ᱚᱞ ᱤᱛᱩᱱ ᱟᱥᱲᱟ ᱠᱚ ᱵᱮᱨᱮᱫ ᱨᱟᱠᱟᱵ ᱟᱠᱟᱫᱟ᱾ ᱚᱱᱟ ᱚᱞ ᱤᱛᱩᱱ ᱟᱥᱲᱟ ᱨᱮᱜᱮ ᱠᱤᱱᱛᱩ ᱛᱤᱦᱤᱧ ᱟᱨᱦᱚᱸ ᱚᱸᱰᱮ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱢᱟᱱᱟᱣ ᱫᱟᱭ ᱚᱠᱚᱭ? ᱧᱮᱞᱚᱜ ᱠᱟᱱᱟ ᱡᱟᱦᱟᱸᱭ ᱠᱚ ᱱᱟᱞᱠᱳ, ᱱᱮᱥᱱᱟᱞ ᱮᱞᱩᱢᱤᱱᱤᱭᱟᱢ ᱠᱳᱢᱯᱟᱱᱤ ᱞᱤᱢᱤᱴᱮᱰ ᱨᱮ ᱡᱟᱦᱟᱸᱭ ᱠᱚ ᱠᱟᱹᱢᱤ ᱞᱟᱹᱜᱤᱫ ᱠᱚ ᱥᱮᱱ ᱟᱠᱟᱱ ᱥᱮ ᱱᱟᱞᱦᱟ ᱛᱩᱢᱟᱹᱞ ᱠᱚ ᱥᱮᱱ ᱟᱠᱟᱱ, ᱩᱱᱠᱩ ᱠᱤᱱᱛᱩ ᱚᱱᱟ ᱚᱞ ᱤᱛᱩᱱ ᱟᱥᱲᱟ ᱨᱮ ᱛᱤᱦᱤᱧ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱠᱤᱱᱛᱩ ᱟᱹᱰᱤ ᱨᱟᱹᱥᱠᱟᱹ ᱥᱟᱞᱟᱜ ᱞᱟᱹᱭ ᱜᱟᱱᱚᱜᱼᱟ, ᱛᱤᱦᱤᱧ ᱯᱟᱹᱨᱥᱤ ᱡᱤᱛᱠᱟᱹᱨ ᱢᱟᱦᱟ ᱠᱚ ᱢᱟᱱᱟᱣ ᱠᱮᱫᱟ᱾ ᱞᱟᱹᱭ ᱜᱟᱱᱚᱜᱼᱟ ᱠᱳᱱᱳ ᱚᱱᱟ ᱤᱛᱩᱱ ᱟᱥᱲᱟ ᱨᱮᱫᱚ ᱩᱱᱠᱩ ᱡᱟᱦᱟᱸ ᱚᱱᱟ ᱴᱚᱴᱷᱟ ᱨᱮᱱ ᱦᱚᱲ ᱠᱚ ᱦᱮᱱᱟᱜ ᱠᱚ ᱥᱮ ᱟᱹᱫᱤᱵᱟᱹᱥᱤ ᱠᱚ ᱦᱮᱱᱟᱜ ᱠᱚ, ᱩᱱᱠᱩ ᱠᱤᱱᱛᱩ ᱚᱞ ᱪᱤᱠᱤ ᱛᱮ ᱚᱞᱚᱜ ᱯᱟᱲᱦᱟᱜ ᱠᱚ ᱥᱮᱬᱟ ᱟᱠᱚ ᱠᱟᱱᱟ᱾ ᱚᱸᱰᱮᱱ ᱠᱚ ᱡᱟᱦᱟᱸᱭ ᱱᱟᱞᱦᱟ ᱠᱟᱹᱢᱤ ᱨᱮᱠᱚ ᱥᱮᱱ ᱟᱠᱟᱱ, ᱚᱸᱰᱮᱱ ᱠᱚ ᱦᱚᱲ ᱜᱮ ᱠᱤᱱᱛᱩ ᱠᱚ ᱥᱮᱬᱟ ᱟᱠᱚ ᱠᱟᱱᱟ, ᱞᱟᱹᱭ ᱜᱟᱱᱚᱜᱼᱟ᱾ ᱠᱤᱱᱛᱩ ᱠᱟᱹᱱᱩ, ᱢᱤᱫᱴᱮᱡ ᱡᱚᱛᱚ ᱠᱷᱚᱱ ᱜᱚᱨᱚᱵᱽ ᱨᱮᱱᱟᱜ ᱠᱟᱛᱷᱟ, 22ᱥᱮ ᱰᱤᱥᱮᱢᱵᱚᱨ ᱛᱤᱦᱤᱧ ᱯᱟᱹᱨᱥᱤ ᱡᱤᱛᱠᱟᱹᱨ ᱢᱟᱦᱟ ᱠᱟᱱᱟ, ᱡᱮ ᱟᱵᱚ ᱵᱚ ᱧᱮᱞ ᱟᱠᱟᱫᱼᱟ ᱟᱹᱛᱩ ᱴᱚᱴᱷᱟ, ᱠᱤᱱᱛᱩ ᱱᱟᱞᱦᱟ ᱠᱟᱹᱢᱤ ᱨᱮ ᱡᱮ ᱱᱚᱝᱠᱟ ᱵᱷᱟᱵᱮ ᱠᱚ ᱢᱟᱱᱟᱣᱟ, ᱢᱤᱫᱴᱮᱡ ᱠᱤᱱᱛᱩ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱪᱮᱫᱟᱜ ᱥᱮ ᱩᱱᱠᱩ ᱱᱤᱭᱟᱹ ᱦᱚᱸᱠᱚ ᱞᱟᱹᱭ ᱥᱚᱫᱚᱨ ᱟᱠᱟᱫᱼᱟ ᱡᱮ ᱟᱞᱮ ᱯᱚᱱᱰᱤᱛ ᱨᱚᱜᱷᱩᱱᱟᱛᱷ ᱢᱩᱨᱢᱩ ᱫᱟᱨᱟᱭ ᱠᱟᱱ 25 ᱥᱮᱨᱢᱟ ᱨᱮ ᱠᱤᱱᱛᱩ ᱚᱞᱪᱤᱠᱤ ᱥᱠᱨᱤᱯᱴ ᱵᱮᱱᱟᱣ ᱠᱟᱛᱮ 100 ᱥᱮᱨᱢᱟ ᱯᱩᱨᱟᱹᱜ ᱠᱟᱱᱟ᱾ ᱱᱚᱣᱟ ᱫᱤᱥᱟᱹ ᱦᱩᱫᱤᱥ ᱠᱟᱛᱮ ᱜᱮ ᱠᱤᱱᱛᱩ ᱜᱚᱴᱟ ᱡᱟᱭᱜᱟ ᱨᱮᱱ ᱦᱚᱲ ᱠᱚ ᱢᱟᱱᱟᱣ ᱮᱫᱟ᱾ ᱟᱨ ᱟᱵᱚ ᱡᱟᱦᱟᱸ ᱞᱮᱠᱟ ᱩᱱᱠᱩ ᱠᱚ ᱠᱟᱹᱢᱤᱭᱮᱫ ᱠᱟᱱ, ᱩᱱᱠᱩ ᱦᱚᱲ ᱦᱚᱸ ᱱᱤᱭᱟᱹ ᱠᱚ ᱞᱟᱹᱭ ᱠᱚᱨᱟᱣ ᱠᱟᱫᱟ ᱡᱮ ᱟᱞᱮ ᱩᱲᱤᱥᱥᱟ ᱯᱚᱱᱚᱛ ᱫᱚ ᱜᱚᱴᱟ ᱡᱟᱭᱜᱟ ᱨᱮᱜᱮ ᱠᱚ ᱢᱟᱱᱟᱣ ᱮᱫᱟ᱾ ᱟᱨ ᱱᱟᱞᱠᱳ ᱨᱮᱱᱟᱜ ᱡᱟᱦᱟᱸ ᱵᱟᱨᱭᱟ ᱥᱮᱠᱴᱚᱨ ᱦᱮᱱᱟᱜ, ᱢᱤᱫᱴᱮᱡ ᱚᱱᱩᱜᱩᱞ ᱟᱨ ᱢᱤᱫᱴᱮᱡ ᱦᱩᱭᱩᱜ ᱠᱟᱱᱟ ᱫᱟᱢᱚᱱᱡᱩᱲᱤ᱾ ᱫᱟᱢᱚᱱᱡᱩᱲᱤ ᱟᱨ ᱚᱱᱩᱜᱩᱞ ᱵᱟᱱᱟᱨ ᱨᱮᱜᱮ ᱠᱤᱱᱛᱩ ᱱᱚᱝᱠᱟ ᱨᱟᱹᱥᱠᱟᱹ ᱥᱟᱞᱟᱜ ᱠᱚ ᱢᱟᱱᱟᱣ ᱮᱫᱟ᱾ ᱱᱤᱭᱟᱹ ᱫᱚ ᱯᱩᱭᱞᱩ ᱫᱚ ᱵᱟᱝ, ᱡᱟᱣ ᱥᱮᱨᱢᱟ ᱜᱮ ᱠᱤᱱᱛᱩ ᱡᱟᱦᱟᱸ ᱠᱚ ᱱᱟᱞᱦᱟ ᱠᱟᱹᱢᱤ ᱫᱷᱚᱨᱟᱣ ᱥᱮᱱ ᱟᱠᱟᱱ ᱠᱚ ᱩᱲᱤᱥᱥᱟ ᱯᱚᱱᱚᱛ ᱠᱷᱚᱱ, ᱮᱴᱟᱜ ᱮᱴᱟᱜ ᱯᱚᱱᱚᱛ ᱠᱷᱚᱱ ᱡᱟᱦᱟᱸᱭ ᱠᱚ ᱥᱮᱱ ᱟᱠᱟᱱ ᱩᱲᱤᱥᱥᱟ ᱨᱮ, ᱱᱟᱞᱠᱳ ᱨᱮ, ᱥᱟᱱᱟᱢ ᱦᱚᱲ ᱜᱮ ᱠᱤᱱᱛᱩ ᱟᱹᱰᱤ ᱨᱟᱹᱥᱠᱟᱹ ᱥᱟᱞᱟᱜ ᱠᱚ ᱢᱟᱱᱟᱣ ᱵᱟᱛᱟᱣ ᱮᱫᱟ᱾ ᱱᱤᱭᱟᱹ ᱦᱚᱸ ᱵᱟᱲᱟᱭ ᱠᱟᱱᱟ, ᱱᱤᱭᱟᱹ ᱯᱚᱨ ᱯᱚᱨ ᱜᱮ ᱠᱤᱱᱛᱩ ᱚᱸᱰᱮ ᱟᱹᱰᱤ ᱜᱟᱱ ᱟᱨᱦᱚᱸ ᱠᱟᱹᱢᱤ ᱦᱚᱨᱟ ᱠᱚ ᱦᱮᱱᱟᱜᱼᱟ, ᱱᱚᱝᱠᱟ ᱦᱚᱸ ᱢᱤᱫᱴᱮᱡ ᱵᱟᱲᱟᱭ ᱧᱟᱢ ᱟᱠᱟᱱᱟ ᱠᱟᱹᱱᱩ᱾ ᱮᱠᱟᱞ ᱛᱮᱜᱮ ᱟᱹᱰᱤ ᱢᱟᱨᱟᱝ ᱯᱟᱲᱮ ᱠᱚ ᱞᱟᱦᱟ ᱟᱠᱟᱫᱟ ᱠᱚ᱾ ᱟᱭᱢᱟ ᱥᱟᱨᱦᱟᱣ ᱥᱤᱢᱚᱱᱛᱚ ᱤᱧ ᱥᱟᱞᱟᱜ ᱡᱚᱯᱲᱟᱣ ᱞᱟᱹᱜᱤᱫ ᱛᱮ᱾ ᱡᱟᱦᱟᱸ ᱞᱮᱠᱟ ᱵᱚᱱ ᱧᱮᱞ ᱮᱫᱟ, ᱱᱟᱞᱠᱳ ᱨᱮᱱ ᱡᱟᱦᱟᱸᱭ ᱠᱟᱹᱢᱤᱭᱟᱹ ᱢᱮᱱᱟᱜ ᱟᱠᱟᱫ ᱠᱚᱣᱟ, ᱩᱱᱠᱩ ᱚᱸᱰᱮ ᱢᱤᱫᱴᱟᱝ ᱤᱛᱩᱱ ᱟᱥᱲᱟ ᱦᱚᱸᱠᱚ ᱵᱮᱨᱮᱫ ᱟᱠᱟᱫᱟ, ᱚᱱᱟ ᱦᱚᱸ ᱚᱞᱪᱤᱠᱤ ᱛᱮ᱾ ᱟᱹᱰᱤ ᱢᱟᱨᱟᱝ ᱠᱟᱛᱷᱟ᱾ ᱵᱷᱮᱜᱟᱨ ᱵᱷᱮᱜᱟᱨ ᱴᱷᱟᱶ ᱠᱷᱚᱱ ᱚᱸᱰᱮ ᱥᱟᱱᱛᱟᱲ ᱠᱚ ᱡᱩᱢᱤᱫ ᱠᱟᱱᱟ ᱠᱚ, ᱥᱟᱱᱛᱟᱲ ᱡᱩᱢᱤᱫ ᱠᱟᱛᱮ ᱢᱤᱫᱴᱟᱝ ᱤᱛᱩᱱ ᱟᱥᱲᱟ ᱠᱚ ᱛᱮᱭᱟᱨ ᱟᱠᱟᱫᱟ ᱚᱞᱪᱤᱠᱤ ᱵᱟᱵᱚᱫ ᱛᱮ, ᱟᱨ ᱚᱱᱟ ᱤᱛᱩᱱ ᱟᱥᱲᱟ ᱨᱮ ᱯᱟᱹᱴᱷᱩᱣᱟᱹ ᱦᱚᱸᱠᱚ ᱯᱟᱲᱦᱟᱣᱮᱫ ᱠᱚᱣᱟ ᱠᱚ ᱚᱞᱪᱤᱠᱤ ᱛᱮ᱾ ᱟᱹᱰᱤ ᱢᱟᱨᱟᱝ ᱠᱟᱛᱷᱟ ᱢᱤᱫᱴᱟᱝ᱾ ᱟᱨ ᱛᱮᱦᱮᱧ ᱧᱮᱞ ᱧᱟᱢᱚᱜ ᱠᱟᱱᱟ ᱯᱟᱹᱨᱥᱤ ᱡᱤᱛᱠᱟᱹᱨ ᱢᱟᱦᱟ ᱨᱮ ᱚᱸᱰᱮ ᱱᱟᱞᱠᱳ ᱨᱮᱱ ᱛᱤᱱᱟᱹᱜ ᱠᱟᱹᱢᱤᱭᱟᱹ ᱢᱮᱱᱟᱜ ᱟᱠᱟᱫ ᱠᱚᱣᱟ, ᱮᱴᱟᱜ ᱮᱴᱟᱜ ᱴᱷᱟᱶ ᱠᱷᱚᱱ ᱚᱸᱰᱮ ᱡᱩᱢᱤᱫ ᱠᱟᱛᱮ ᱢᱮᱱᱟᱜ ᱟᱠᱟᱫ ᱠᱚᱣᱟ, ᱟᱨ ᱚᱸᱰᱮ ᱯᱟᱹᱨᱥᱤ ᱡᱤᱛᱠᱟᱹᱨ ᱢᱟᱦᱟ ᱦᱚᱸᱠᱚ ᱢᱟᱱᱟᱣ ᱮᱫᱟ᱾ ᱥᱟᱶᱛᱮ ᱯᱟᱹᱴᱷᱩᱣᱟᱹ ᱠᱚᱦᱚᱸ ᱚᱸᱰᱮ ᱢᱮᱱᱟᱜ ᱟᱠᱟᱫ ᱠᱚᱣᱟ, ᱚᱸᱰᱮ ᱥᱠᱩᱞ ᱦᱚᱸᱠᱚ ᱵᱮᱨᱮᱫ ᱟᱠᱟᱫᱟ, ᱢᱮᱱᱫᱚ ᱤᱛᱩᱱ ᱟᱥᱲᱟ ᱠᱚ ᱵᱮᱨᱮᱫ ᱟᱠᱟᱫᱟ ᱚᱞᱪᱤᱠᱤ ᱛᱮ᱾ ᱟᱨ ᱱᱤᱛ ᱱᱟᱞᱠᱳ ᱨᱮᱱ ᱠᱟᱹᱢᱤᱭᱟᱹ ᱛᱤᱱᱟᱹᱜ ᱢᱮᱱᱟᱜ ᱟᱠᱟᱫ ᱠᱚᱣᱟ, ᱵᱟᱦᱨᱮ ᱵᱟᱦᱨᱮ ᱠᱷᱚᱱ ᱠᱚ ᱦᱮᱡ ᱟᱠᱟᱱᱟ, ᱱᱟᱞᱦᱟ ᱠᱟᱹᱢᱤ ᱛᱮ ᱡᱟᱦᱟᱸ ᱠᱚ ᱦᱮᱡ ᱟᱠᱟᱱᱟ᱾ ᱟᱨ ᱚᱸᱰᱮ ᱵᱚᱱ ᱧᱮᱞ ᱮᱫᱟ ᱤᱛᱩᱱ ᱟᱥᱲᱟ ᱵᱮᱨᱮᱫ ᱠᱟᱛᱮ ᱠᱤᱱᱛᱩ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱨᱮ ᱢᱟᱞᱞᱚᱫᱟᱱ ᱠᱟᱛᱮ ᱠᱤᱱᱛᱩ ᱛᱮᱦᱮᱧ ᱠᱟᱹᱢᱤ ᱦᱚᱨᱟ ᱠᱚᱠᱚ ᱮᱛᱚᱦᱚᱵ ᱟᱠᱟᱫᱟ᱾ ᱟᱨ ᱱᱤᱛ ᱧᱮᱞᱚᱜ ᱠᱟᱱᱟ ᱡᱤᱛᱠᱟᱹᱨ ᱢᱟᱦᱟ, ᱢᱮᱱᱫᱚ ᱯᱟᱹᱨᱥᱤ ᱡᱤᱛᱠᱟᱹᱨ ᱢᱟᱦᱟ ᱦᱚᱸᱠᱚ ᱢᱟᱱᱟᱣ ᱮᱫᱟ᱾